ᱟᱵᱚ ᱡᱚᱠᱷᱚᱱ ᱦᱩᱰᱤᱧ ᱵᱚᱱ ᱛᱟᱦᱮᱸ ᱞᱮᱱᱟ, ᱩᱱ ᱚᱠᱛᱚ ᱠᱷᱚᱱ ᱜᱮ ᱵᱟᱨᱭᱟ ᱡᱤᱱᱤᱥ ᱵᱟᱹᱲᱤᱡ ᱠᱚ ᱪᱮᱫ ᱟᱠᱟᱫ ᱵᱚᱱᱟ᱾ ᱯᱟᱹᱭᱞᱟᱹ ᱫᱚ ᱦᱩᱭᱩᱜ ᱠᱟᱱᱟ, ᱴᱟᱠᱟ ᱯᱩᱭᱥᱟᱹ ᱫᱚ ᱵᱟᱹᱲᱤᱡ ᱡᱤᱱᱤᱥ ᱠᱟᱱᱟ, ᱴᱟᱠᱟ ᱯᱩᱭᱥᱟᱹ ᱛᱟᱭᱚᱢ ᱨᱮ ᱟᱞᱚᱢ ᱫᱟᱹᱲ ᱟᱹᱪᱩᱨᱚᱜᱼᱟ᱾ ᱟᱨ ᱫᱚᱥᱟᱨ ᱫᱚ ᱦᱩᱭᱩᱜ ᱠᱟᱱᱟ, ᱟᱵᱚ ᱥᱟᱢᱟᱝ ᱨᱮ ᱟᱵᱚᱨᱮᱱ ᱯᱮᱨᱮᱱᱴᱥ ᱠᱚ ᱴᱟᱠᱟ ᱯᱩᱭᱥᱟᱹ ᱤᱫᱤ ᱠᱟᱛᱮ ᱠᱞᱤᱭᱟᱨᱞᱤ ᱵᱟᱝ ᱠᱚ ᱜᱟᱞᱢᱟᱨᱟᱜ ᱛᱟᱦᱮᱱᱟ᱾ ᱢᱤᱫ ᱠᱟᱛᱷᱟ ᱛᱤᱧ ᱞᱟᱹᱭ ᱞᱮᱱᱠᱷᱟᱱ, ᱢᱮᱠᱥᱤᱢᱟᱢ ᱴᱟᱭᱤᱢ ᱜᱮ ᱠᱟᱹᱣᱰᱤ ᱱᱤᱭᱮ ᱟᱵᱚ ᱥᱟᱶ ᱳᱯᱮᱱᱞᱤ ᱵᱟᱝ ᱠᱚ ᱨᱚᱯᱚᱲ ᱛᱟᱦᱮᱱᱟ᱾ ᱟᱵᱚᱨᱮᱱ ᱟᱭᱳᱼᱵᱟᱵᱟ ᱛᱟᱹᱠᱤᱱ ᱢᱮᱠᱥᱤᱢᱟᱢ ᱴᱟᱭᱤᱢ ᱜᱮ ᱩᱠᱩ ᱪᱩᱠᱩ ᱠᱟᱛᱮ ᱠᱟᱹᱣᱰᱤ ᱯᱨᱚᱵᱞᱮᱢ ᱤᱫᱤ ᱠᱟᱛᱮ ᱠᱤᱱ ᱜᱟᱞᱢᱟᱨᱟᱜ ᱛᱟᱦᱮᱱᱟ᱾ ᱩᱱ ᱠᱷᱚᱱ ᱜᱮ ᱟᱵᱚᱣᱟᱜ ᱵᱚᱦᱚᱜ ᱨᱮ ᱵᱚᱞᱚ ᱟᱠᱟᱱᱟ ᱡᱮ ᱠᱟᱹᱣᱰᱤ ᱫᱚ ᱢᱤᱫᱴᱟᱝ ᱵᱟᱹᱲᱤᱡ ᱡᱤᱱᱤᱥ ᱠᱟᱱᱟ᱾ ᱮᱠᱪᱩᱭᱮᱞᱤ ᱱᱚᱣᱟ ᱫᱚ ᱥᱟᱹᱨᱤ ᱠᱟᱛᱷᱟ ᱵᱟᱝ ᱠᱟᱱᱟ᱾ ᱥᱟᱶᱛᱮ ᱟᱨ ᱢᱤᱫᱴᱟᱝ ᱠᱟᱛᱷᱟᱧ ᱞᱟᱹᱭ ᱟᱯᱮ ᱜᱮ, ᱟᱵᱚ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱵᱤᱞᱤᱭᱚᱱᱤᱭᱟᱨ, ᱢᱤᱞᱤᱭᱚᱱᱤᱭᱟᱨ ᱢᱮᱱᱫᱚ ᱠᱤᱥᱟᱹᱬ ᱦᱚᱲ ᱢᱮᱱᱟᱜ ᱟᱠᱟᱫ ᱠᱚᱣᱟ, ᱡᱟᱦᱟᱸᱭ ᱠᱚᱫᱚ ᱟᱵᱚ ᱢᱮᱫ ᱛᱮᱵᱚᱱ ᱧᱮᱞ ᱧᱟᱢᱮᱫ ᱠᱚᱣᱟ, ᱴᱤᱵᱷᱤ ᱠᱚᱨᱮ ᱵᱚᱱ ᱧᱮᱞ ᱧᱟᱢᱮᱫ ᱠᱚᱣᱟ, ᱩᱱᱠᱩ ᱢᱩᱫᱽᱨᱮ ᱢᱮᱠᱥᱤᱢᱟᱢ ᱦᱚᱲ ᱜᱮ ᱥᱚᱴᱷᱤᱠ ᱩᱯᱟᱹᱭ ᱥᱮ ᱥᱟᱹᱨᱤ ᱰᱟᱦᱟᱨ ᱛᱮ ᱛᱟᱲᱟᱢ ᱠᱟᱛᱮ ᱫᱚ ᱵᱟᱝ ᱠᱚ ᱠᱤᱥᱟᱹᱬ ᱟᱠᱟᱱᱟ᱾ ᱩᱱᱟᱹᱜ ᱠᱤᱪᱷᱩ ᱟᱸᱡᱚᱢ ᱛᱟᱭᱚᱢ ᱠᱷᱚᱱ ᱜᱮ ᱠᱟᱹᱣᱰᱤ ᱫᱚ ᱩᱱᱟᱹᱜ ᱤᱢᱯᱚᱨᱴᱮᱱᱴ ᱢᱚᱱᱮ ᱵᱟᱝ ᱦᱩᱭᱩᱜ ᱛᱟᱦᱮᱱᱟ᱾ ᱢᱮᱱᱠᱷᱟᱱ ᱱᱚᱝᱠᱟ ᱫᱚ ᱪᱮᱫ ᱦᱚᱸ ᱵᱟᱝ ᱠᱟᱱᱟ, ᱡᱚᱛᱚ ᱦᱚᱲ ᱫᱚ ᱵᱟᱝ ᱠᱚ ᱯᱷᱨᱚᱰ ᱜᱮᱭᱟ ᱟᱨ ᱴᱟᱠᱟ ᱯᱩᱭᱥᱟᱹ ᱫᱚ ᱵᱟᱹᱲᱤᱡ ᱡᱤᱱᱤᱥ ᱫᱚ ᱵᱟᱝ ᱠᱟᱱᱟ᱾ ᱤᱧ 5-6 ᱥᱮᱨᱢᱟ ᱠᱟᱹᱢᱤ ᱠᱟᱹᱢᱤ ᱛᱮ ᱮᱠᱥᱯᱤᱨᱤᱭᱮᱱᱥ ᱠᱟᱛᱮ ᱡᱟᱦᱟᱸᱧ ᱨᱤᱭᱮᱞᱟᱭᱤᱡᱽ ᱟᱠᱟᱫᱟ ᱢᱟᱱᱤ ᱤᱫᱤ ᱠᱟᱛᱮ, ᱚᱱᱟᱜᱮ ᱛᱮᱦᱮᱧ ᱱᱚᱣᱟ ᱵᱷᱤᱰᱤᱭᱳ ᱛᱟᱞᱟᱛᱤᱧ ᱵᱟᱲᱟᱭ ᱦᱚᱪᱚ ᱯᱮᱭᱟ᱾ ᱟᱵᱚᱣᱟᱜ ᱵᱚᱦᱚᱜ ᱨᱮ ᱡᱟᱦᱟᱸ ᱡᱳᱨ ᱠᱟᱛᱮ ᱠᱚ ᱯᱩᱥ ᱟᱠᱟᱫ ᱵᱚᱱᱟ, ᱚᱱᱟ ᱠᱚᱫᱚ ᱦᱩᱭᱩᱜ ᱠᱟᱱᱟ, ᱢᱟᱱᱤ ᱥᱮ ᱠᱟᱹᱣᱰᱤ ᱫᱚ ᱛᱤᱥ ᱦᱚᱸ ᱦᱮᱯᱤᱱᱮᱥ ᱵᱟᱝ ᱮ ᱟᱹᱜᱩᱣᱟᱢᱟ᱾ ᱱᱚᱣᱟ ᱤᱫᱤ ᱠᱟᱛᱮ ᱜᱩᱜᱚᱞ ᱨᱮᱯᱮ ᱥᱟᱨᱪ ᱞᱮᱱᱠᱷᱟᱱ ᱟᱭᱢᱟ ᱠᱳᱴᱮᱥ ᱠᱚᱯᱮ ᱧᱟᱢᱟ, ᱵᱟᱴ ᱱᱚᱣᱟ ᱠᱟᱛᱷᱟ ᱠᱚᱫᱚ ᱮᱠᱟᱞ ᱜᱮ ᱢᱤᱪᱷᱟᱹ ᱜᱮᱭᱟ᱾ ᱢᱟᱱᱤ ᱟᱨ ᱦᱮᱯᱤᱱᱮᱥ ᱤᱫᱤ ᱠᱟᱛᱮ ᱟᱭᱢᱟ ᱞᱮᱠᱟᱱ ᱯᱷᱤᱞᱳᱡᱚᱯᱷᱤ ᱢᱮᱱᱟᱜ ᱟᱠᱟᱫᱟ᱾ ᱟᱹᱰᱤ ᱤᱱᱴᱟᱨᱮᱥᱴᱤᱝ ᱴᱚᱯᱤᱠ ᱠᱟᱱᱟ ᱱᱚᱣᱟ ᱫᱚ᱾ ᱢᱮᱱᱠᱷᱟᱱ ᱠᱟᱹᱴᱤᱡ ᱡᱩᱫᱤ ᱵᱚᱦᱚᱜ ᱨᱮᱭᱟᱲ ᱠᱟᱛᱮ ᱮᱥᱠᱟᱨ ᱫᱩᱲᱩᱵ ᱠᱟᱛᱮ ᱮᱢ ᱩᱭᱦᱟᱹᱨᱟ, ᱠᱟᱹᱣᱰᱤ ᱟᱢ ᱨᱟᱹᱥᱠᱟᱹᱭ ᱮᱢᱟᱢᱟᱭ, ᱱᱚᱴ ᱰᱟᱭᱨᱮᱠᱴᱞᱤ᱾ ᱠᱟᱹᱣᱰᱤ ᱫᱚ ᱛᱤᱥ ᱦᱚᱸ ᱰᱟᱭᱨᱮᱠᱴᱞᱤ ᱫᱚ ᱟᱢ ᱨᱟᱹᱥᱠᱟᱹ ᱵᱟᱭ ᱮᱢᱟᱢᱟᱭ᱾ ᱠᱟᱹᱣᱰᱤ ᱟᱢ ᱦᱮᱯᱤᱱᱮᱥ ᱮ ᱮᱢᱟᱢᱟᱭ by allowing you to be able to do what you want to. ᱠᱟᱹᱴᱤᱡ ᱤᱧ ᱮᱠᱥᱯᱞᱮᱱ ᱟᱯᱮ ᱜᱮ᱾ ᱟᱹᱰᱤ ᱦᱚᱲ ᱜᱮ ᱫᱷᱚᱨᱚᱱ ᱫᱤᱱ ᱮᱥᱤ ᱨᱩᱢ ᱨᱮ ᱡᱟᱹᱯᱤᱫ ᱵᱩᱡᱷᱟᱹᱣ ᱵᱚᱱᱟ᱾ ᱟᱹᱰᱤ ᱦᱚᱲ ᱜᱮ ᱥᱚᱯᱤᱝ ᱵᱚᱱ ᱠᱩᱥᱤᱭᱟᱜᱼᱟ᱾ ᱱᱚᱣᱟ ᱠᱚ ᱥᱟᱱᱟᱢᱟᱜ ᱜᱮᱢ ᱠᱚᱨᱟᱣ ᱫᱟᱲᱮᱭᱟᱜᱼᱟ ᱡᱚᱠᱷᱚᱱ ᱟᱢ ᱯᱷᱟᱭᱱᱮᱱᱥᱤᱭᱟᱞᱤ ᱯᱷᱨᱤᱰᱚᱢ ᱮᱢ ᱛᱟᱦᱮᱱᱟ᱾ ᱠᱟᱹᱣᱰᱤ ᱫᱚ ᱟᱢᱟᱜ ᱴᱟᱭᱤᱢ ᱮ ᱨᱩᱣᱟᱹᱲ ᱠᱟᱛᱟᱢᱟᱭ, ᱟᱨ ᱚᱱᱟ ᱨᱩᱣᱟᱹᱲ ᱟᱠᱟᱱ ᱴᱟᱭᱤᱢ ᱨᱮ ᱡᱟᱦᱟᱸ ᱜᱮᱢ ᱠᱚᱨᱟᱣᱟ, ᱚᱱᱟ ᱠᱷᱚᱱ ᱨᱟᱹᱥᱠᱟᱹ ᱥᱮ ᱦᱮᱯᱤᱱᱮᱥ ᱦᱤᱡᱩᱜ ᱛᱟᱢᱟ᱾ ᱟᱨ ᱱᱚᱣᱟ ᱠᱷᱟᱹᱛᱤᱨ ᱜᱮ ᱫᱷᱟᱹᱨᱛᱤ ᱨᱮᱱ ᱢᱮᱠᱥᱤᱢᱟᱢ ᱠᱤᱥᱟᱹᱬ ᱦᱚᱲ ᱠᱚᱜᱮ ᱨᱟᱹᱥᱠᱟᱹ ᱨᱮ ᱢᱮᱱᱟᱜ ᱟᱠᱟᱫ ᱠᱚᱣᱟ᱾ ᱫᱷᱟᱹᱨᱛᱤ ᱯᱩᱨᱤ ᱨᱮᱱ ᱠᱤᱥᱟᱹᱬ ᱦᱚᱲ ᱱᱚᱣᱟ ᱞᱟᱹᱜᱤᱫ ᱫᱚ ᱨᱟᱹᱥᱠᱟᱹ ᱨᱮ ᱵᱟᱹᱱᱩᱜ ᱟᱠᱟᱫ ᱠᱚᱣᱟ ᱡᱮ ᱟᱠᱚᱣᱟᱜ ᱵᱮᱝᱠ ᱮᱠᱟᱣᱩᱱᱴ ᱨᱮ ᱠᱳᱴᱤ ᱠᱳᱴᱤ ᱠᱟᱹᱣᱰᱤ ᱢᱮᱱᱟᱜ ᱛᱟᱠᱚᱣᱟ᱾ ᱵᱮᱝᱠ ᱮᱠᱟᱣᱩᱱᱴ ᱨᱮ ᱠᱳᱴᱤ ᱠᱳᱴᱤ ᱠᱟᱹᱣᱰᱤ ᱛᱟᱦᱮᱸ ᱨᱮᱱᱟᱜ ᱠᱳᱱᱳ ᱢᱟᱱᱮ ᱜᱮ ᱵᱟᱹᱱᱩᱜ ᱟᱠᱟᱫᱟ᱾ ᱟᱢᱟᱜ ᱮᱠᱟᱣᱩᱱᱴ ᱨᱮ 2 ᱠᱳᱴᱤ ᱠᱟᱹᱣᱰᱤ ᱢᱮᱱᱟᱜ ᱟᱠᱟᱫᱟ ᱟᱨ ᱮᱴᱟᱜ ᱦᱚᱲᱟᱜ ᱮᱠᱟᱣᱩᱱᱴ ᱨᱮ 200 ᱠᱟᱹᱣᱰᱤ ᱢᱮᱱᱟᱜ ᱟᱠᱟᱫᱟ᱾ ᱵᱟᱨᱭᱟ ᱠᱷᱮᱛᱨᱮ ᱜᱮ ᱵᱮᱝᱠ ᱟᱜ ᱯᱨᱚᱯᱷᱤᱴ᱾ ᱟᱢᱟᱜ ᱫᱚ ᱪᱮᱫ? ᱢᱮᱱᱠᱷᱟᱱ ᱠᱟᱹᱣᱰᱤ ᱨᱮᱱᱟᱜ ᱵᱷᱮᱞᱩ ᱩᱱ ᱨᱮᱜᱮ ᱦᱤᱡᱩᱜᱼᱟ ᱡᱚᱠᱷᱚᱱ ᱚᱱᱟ ᱠᱟᱹᱣᱰᱤ ᱤᱭᱩᱴᱤᱞᱟᱭᱤᱡᱽ ᱠᱟᱛᱮ ᱦᱳᱭ ᱟᱢᱟᱜ ᱴᱟᱭᱤᱢᱮᱢ ᱨᱩᱣᱟᱹᱲ ᱟᱹᱜᱩᱭᱮᱫᱟ, ᱟᱨ ᱵᱟᱝᱠᱷᱟᱱ ᱟᱢ ᱡᱟᱦᱟᱸ ᱡᱤᱱᱤᱥᱮᱢ ᱠᱚᱨᱟᱣ ᱞᱮᱱᱠᱷᱟᱱ ᱨᱟᱹᱥᱠᱟᱹᱢ ᱧᱟᱢᱟ, ᱚᱱᱟ ᱠᱟᱹᱢᱤ ᱠᱟᱹᱣᱰᱤ ᱟᱛᱮᱢ ᱠᱚᱨᱟᱣ ᱫᱟᱲᱮᱭᱟᱜᱼᱟ᱾ ᱟᱹᱰᱤ ᱦᱚᱲ ᱜᱮ ᱟᱨ ᱢᱤᱫᱴᱟᱝ ᱡᱤᱱᱤᱥ ᱵᱟᱝ ᱠᱚ ᱵᱟᱰᱟᱭᱟ, ᱚᱱᱟ ᱫᱚ ᱦᱩᱭᱩᱜ ᱠᱟᱱᱟ ᱟᱠᱚᱣᱟᱜ ᱤᱱᱠᱟᱢ ᱨᱮᱱᱟᱜ 70 ᱠᱷᱚᱱ 80% ᱜᱮ ᱵᱮᱝᱠ ᱨᱮ ᱥᱮᱵᱷᱤᱝ ᱟᱠᱚ᱾ ᱞᱟᱹᱠᱛᱤ ᱯᱟᱲᱟᱜ ᱛᱟᱠᱚ ᱨᱮᱦᱚᱸ ᱛᱤᱥ ᱦᱚᱸ ᱵᱟᱝ ᱠᱚ ᱣᱤᱛᱷᱰᱨᱚᱭᱟ᱾ ᱴᱟᱠᱟ ᱯᱩᱭᱥᱟᱹ ᱫᱚ ᱥᱮᱵᱷᱤᱝ ᱨᱮᱱᱟᱜ ᱡᱤᱱᱤᱥ ᱫᱚ ᱵᱟᱝ ᱠᱟᱱᱟ, ᱠᱟᱹᱣᱰᱤ ᱟᱞᱴᱟᱨᱱᱮᱥᱚᱱ ᱥᱮ ᱞᱮᱱᱫᱮᱱ ᱨᱮᱱᱟᱜ ᱡᱤᱱᱤᱥ ᱠᱟᱱᱟ᱾ ᱦᱮᱸ, ᱠᱟᱹᱣᱰᱤ ᱟᱞᱚᱯᱮ ᱥᱮᱵᱷᱤᱝᱟ, ᱚᱱᱟ ᱠᱟᱛᱷᱟ ᱫᱚ ᱵᱟᱹᱧ ᱢᱮᱱᱫᱟ᱾ ᱟᱯᱮ ᱴᱟᱠᱟ ᱤᱱᱵᱷᱮᱥᱴ ᱯᱮ, ᱥᱮᱵᱷᱤᱝ ᱯᱮ, ᱵᱟᱴ ᱯᱨᱟᱭᱢᱟᱨᱤᱞᱤ ᱠᱟᱹᱣᱰᱤ ᱨᱮᱱᱟᱜ ᱠᱟᱹᱢᱤ ᱫᱚ ᱦᱩᱭᱩᱜ ᱠᱟᱱᱟ ᱮᱠᱥᱪᱮᱧᱡᱽ ᱥᱮ ᱞᱮᱱᱫᱮᱱ ᱠᱚᱨᱟᱣ, ᱟᱨ ᱱᱚᱣᱟ ᱞᱟᱹᱜᱤᱫ ᱜᱮ ᱠᱟᱹᱣᱰᱤ ᱫᱚ ᱟᱵᱤᱥᱠᱟᱨ ᱟᱠᱟᱱᱟ᱾ ᱢᱮᱱᱮᱫ ᱫᱚ ᱦᱩᱭᱩᱜ ᱠᱟᱱᱟ, ᱠᱟᱹᱣᱰᱤ ᱵᱚᱫᱚᱞ ᱛᱮ ᱟᱢᱟᱜ ᱡᱟᱦᱟᱸ ᱡᱤᱱᱤᱥ ᱠᱚ ᱞᱟᱜᱟᱜ ᱛᱟᱢᱟ, ᱚᱱᱟ ᱠᱚ ᱠᱤᱨᱤᱧ ᱫᱟᱲᱮᱭᱟᱜ ᱟᱢ᱾ ᱟᱢᱟᱜ ᱡᱤᱭᱚᱱ ᱨᱮ ᱠᱟᱹᱣᱰᱤ ᱨᱮᱱᱟᱜ ᱢᱩᱞ ᱩᱫᱽᱫᱮᱥᱥᱚ ᱦᱩᱭ ᱞᱟᱹᱠᱛᱤ ᱠᱟᱱᱟ ᱡᱮ ᱱᱚᱣᱟ ᱠᱚᱱᱵᱷᱟᱨᱴ ᱠᱟᱛᱮ ᱨᱟᱹᱥᱠᱟᱹ ᱟᱹᱜᱩ᱾ ᱟᱥᱚᱜ ᱠᱟᱹᱱᱟᱹᱧ ᱱᱤᱛ ᱫᱷᱟᱹᱵᱤᱡ ᱛᱮᱫᱚ ᱠᱚᱢ ᱵᱮᱥᱤ ᱡᱚᱛᱚ ᱦᱚᱲ ᱜᱮᱯᱮ ᱵᱩᱡᱽ ᱠᱟᱜ ᱛᱟᱵᱚᱱᱟ ᱡᱮ ᱠᱟᱹᱣᱰᱤ ᱚᱠᱟ ᱞᱮᱠᱟ ᱠᱟᱛᱮ ᱟᱵᱚ ᱨᱟᱹᱥᱠᱟᱹ ᱥᱮ ᱦᱮᱯᱤᱱᱮᱥ ᱮ ᱮᱢᱟ ᱵᱚᱱᱟᱭ᱾ ᱢᱟ ᱮᱱᱠᱷᱟᱱ ᱟᱯᱮᱭᱟᱜ ᱦᱚᱸ ᱱᱚᱣᱟ ᱤᱫᱤ ᱠᱟᱛᱮ ᱪᱮᱫ ᱩᱭᱦᱟᱹᱨ ᱵᱷᱟᱵᱽᱱᱟ ᱛᱟᱯᱮ, ᱞᱟᱛᱟᱨ ᱨᱮ ᱠᱚᱢᱮᱱᱴ ᱠᱟᱛᱮ ᱵᱟᱲᱟᱭ ᱦᱚᱪᱚᱧ ᱯᱮ᱾